ᱛᱟᱨᱟᱡᱩᱲᱤ ᱟᱛᱩᱧ ᱥᱮᱴᱮᱨ ᱟᱠᱟᱱᱟ, ᱡᱟᱦᱟᱸ ᱫᱚ ᱵᱮᱝᱜᱟᱵᱟᱫᱽ ᱯᱨᱚᱠᱷᱚᱸᱰ ᱨᱮ ᱢᱮᱱᱟᱜᱼᱟ᱾ ᱱᱚᱰᱮ ᱢᱤᱫᱴᱮᱱ ᱡᱷᱟᱲᱠᱷᱚᱸᱰ ᱟᱱᱫᱳᱞᱚᱱᱠᱟᱨᱤ ᱴᱷᱮᱱ ᱤᱧ ᱧᱟᱯᱟᱢ ᱟᱠᱟᱱᱟ ᱟᱨ ᱩᱱᱤ ᱟᱹᱰᱤ ᱨᱮᱸᱜᱮᱡ ᱱᱟᱪᱟᱨ ᱨᱮ ᱢᱮᱱᱟᱭᱟ᱾ ᱱᱤᱛ ᱦᱟᱹᱵᱤᱡ ᱥᱚᱨᱠᱟᱨ ᱥᱮᱫ ᱠᱷᱚᱱ ᱠᱳᱭ ᱯᱚᱭᱥᱟ ᱵᱟᱭ ᱧᱟᱢ ᱮᱫᱟ᱾ ᱟᱨ ᱫᱮᱞᱟ ᱩᱱᱤ ᱟᱱᱫᱳᱞᱚᱱ ᱚᱠᱛᱮ ᱨᱮ ᱩᱱᱤ ᱠᱷᱚᱱ ᱵᱚᱱ ᱠᱩᱞᱤᱭᱟ ᱪᱮᱫ ᱮ ᱪᱤᱠᱟᱹ ᱞᱮᱫᱟ ᱟᱨ ᱚᱠᱟ ᱠᱚᱨᱮ ᱫᱟᱬᱟ ᱞᱮᱫᱟ, ᱩᱱᱤ ᱜᱮ ᱞᱟᱹᱭᱟ᱾ ᱢᱟᱥᱮ ᱟᱢᱟᱜ ᱧᱩᱛᱩᱢ ᱞᱟᱹᱭ ᱢᱮ᱾ ᱤᱧᱟᱹᱜ ᱧᱩᱛᱩᱢ ᱫᱚ ᱵᱷᱟᱛᱩ ᱠᱤᱥᱠᱩ᱾ ᱟᱪᱪᱷᱟ᱾ ᱟᱛᱳ ᱛᱟᱨᱟᱡᱩᱲᱤ, ᱵᱮᱝᱜᱟᱵᱟᱫᱽ ᱯᱨᱚᱠᱷᱚᱸᱰ ᱨᱮᱱ ᱠᱟᱹᱱᱟᱹᱧ᱾ ᱦᱮᱸ᱾ ᱦᱮᱸ, 72 ᱠᱷᱚᱱ ᱢᱟᱱᱮ ᱥᱤᱵᱩ ᱥᱚᱨᱮᱱ ᱢᱟᱱᱮ ᱟᱵᱚᱣᱟᱜ ᱟᱱᱫᱳᱞᱚᱱᱮ ᱮᱦᱚᱵ ᱞᱮᱫᱟ᱾ ᱟᱫᱚ ᱩᱱᱤ ᱱᱚᱰᱮ ᱜᱤᱨᱤᱰᱤ ᱨᱮ ᱨᱚᱲ ᱵᱟᱲᱟ ᱠᱮᱫᱟ᱾ ᱜᱤᱨᱤᱰᱤ ᱠᱷᱚᱱ ᱛᱟᱦᱮᱸ ᱵᱚᱞᱮ ᱟᱞᱮ ᱥᱟᱶ ᱛᱮᱜᱮ ᱞᱮ ᱦᱮᱡ ᱮᱱᱟ᱾ ᱥᱟᱶᱛᱮ ᱦᱮᱡ ᱠᱟᱛᱮ ᱱᱚᱰᱮ ᱛᱟᱨᱟᱡᱩᱲᱤ ᱟᱛᱳ ᱵᱟᱲᱮ ᱵᱩᱴᱟᱹ ᱥᱠᱩᱞ ᱴᱷᱮᱱ ᱫᱩᱲᱩᱵ ᱛᱤᱸᱜᱩ ᱠᱟᱛᱮ ᱜᱮ ᱵᱷᱟᱥᱚᱱ ᱵᱟᱲᱟ ᱠᱮᱫᱟ᱾ ᱱᱚᱰᱮ ᱢᱤᱫᱴᱮᱡ ᱞᱟᱦᱟᱭᱮᱱ ᱛᱟᱵᱚᱱᱟ, ᱩᱱᱤ ᱜᱳᱯᱤᱱ ᱥᱚᱨᱮᱱᱮ ᱛᱟᱦᱮᱸ ᱠᱟᱱᱟ, ᱩᱱᱤ ᱚᱫᱽᱫᱷᱚᱠᱥ ᱥᱚᱪᱤᱵᱽ ᱞᱮᱠᱟᱞᱮ ᱪᱩᱱᱟᱹᱣ ᱞᱮᱫᱮᱭᱟ᱾ ᱛᱟ ᱩᱱᱤ ᱦᱚᱸ ᱟᱫᱚ ᱛᱟᱭᱚᱢ ᱛᱮᱫᱚ ᱰᱷᱤᱞᱟᱹᱣ ᱠᱮᱫᱟ᱾ ᱛᱟᱦᱮᱸ ᱱᱚᱰᱮ ᱠᱷᱚᱱ ᱪᱟᱞᱟᱣ ᱮᱱᱟ ᱡᱷᱟᱞᱟᱠᱰᱤᱦᱟ ᱟᱛᱳ᱾ ᱛᱟ ᱡᱷᱟᱞᱟᱠᱰᱤᱦᱟ ᱟᱛᱳ ᱨᱮ ᱩᱱᱤ ᱥᱟᱞᱠᱷᱟᱱ ᱵᱟᱹᱵᱩ ᱴᱷᱮᱱ ᱧᱟᱯᱟᱢ ᱮᱱ ᱠᱷᱟᱡ ᱫᱚ ᱛᱟᱦᱮᱸ ᱟᱫᱚ ᱩᱱᱤ ᱫᱚ ᱩᱱᱤ ᱥᱟᱶ ᱛᱮᱜᱮ ᱪᱟᱞᱟᱣ ᱮᱱᱟᱭ᱾ ᱪᱟᱞᱟᱣ ᱮᱱ ᱠᱷᱟᱱ ᱫᱚ ᱚᱱᱮ ᱩᱱ ᱠᱷᱚᱱ ᱜᱮ ᱟᱫᱚ ᱛᱟᱦᱮᱸ ᱛᱤᱱᱟᱹᱜ ᱦᱚᱲ ᱨᱤᱭᱟᱹᱣ ᱵᱟᱲᱟ ᱠᱮᱫ ᱠᱚ ᱵᱚᱞᱮ ᱠᱟᱨᱚᱱ ᱪᱮᱫ, ᱟᱵᱚ ᱫᱚ ᱢᱟᱦᱟᱡᱟᱱ ᱵᱚᱞᱮ ᱟᱹᱰᱤ ᱠᱚ ᱥᱟᱥᱚᱱ ᱟᱠᱟᱫ ᱵᱚᱱᱟ, ᱟᱹᱰᱤ ᱠᱚ ᱦᱟᱨᱟᱱ ᱟᱠᱟᱫ ᱵᱚᱱᱟ, ᱟᱹᱰᱤ ᱠᱚ ᱠᱟᱹᱢᱤ ᱦᱚᱪᱚᱭᱮᱫ ᱵᱚᱱᱟ᱾ ᱥᱮᱛᱟᱜ ᱛᱚᱨᱟ ᱠᱷᱚᱱ ᱪᱟᱞᱟᱜ ᱢᱮ, ᱟᱹᱭᱩᱵ ᱩᱛᱟᱹᱨ ᱪᱷᱩᱴᱤ, ᱟᱨ ᱯᱮ ᱯᱟᱹᱭᱞᱟᱹ ᱛᱮᱜᱮ ᱜᱚᱴᱟ ᱫᱤᱱ ᱵᱷᱳᱨ ᱠᱷᱟᱴᱟᱜ ᱢᱮ᱾ ᱟᱫᱚ ᱩᱱᱨᱮ ᱡᱚᱛᱚᱭ ᱨᱤᱭᱟᱹᱣ ᱠᱮᱫ ᱠᱚᱣᱟ, ᱦᱟᱨ ᱟᱛᱳ ᱨᱮ ᱵᱷᱚᱞᱚᱱᱴᱤᱭᱟᱨ ᱠᱚᱲᱟ ᱯᱩᱱᱭᱟ ᱢᱚᱬᱮ ᱜᱚᱴᱮᱡ ᱠᱟᱛᱮ ᱪᱩᱱᱟᱹᱣ ᱠᱮᱫ ᱠᱚᱣᱟ ᱦᱟᱨ ᱟᱛᱳ ᱨᱮ᱾ ᱪᱩᱱᱟᱹᱣ ᱠᱮᱫ ᱠᱚ ᱠᱷᱟᱱ ᱩᱱᱠᱩ ᱢᱮᱛᱟᱜ ᱠᱚᱣᱟ, ᱟᱯᱮ ᱫᱚ ᱪᱮᱫ ᱦᱚᱸ ᱵᱟᱝ, ᱡᱟᱦᱟᱸᱭ ᱠᱟᱹᱢᱤ ᱪᱟᱞᱟᱜ ᱠᱷᱟᱱ ᱫᱚ ᱵᱚᱞᱮ ᱟᱯᱮ ᱫᱚ ᱠᱩᱲᱟᱹᱭ ᱠᱚᱭ ᱠᱚᱯᱮ ᱡᱩᱴᱤᱡ ᱧᱚᱜ, ᱯᱮ ᱯᱟᱹᱭᱞᱟᱹ ᱛᱮᱫᱚ ᱛᱤᱱᱟᱹᱜ ᱫᱤᱱ ᱯᱮ ᱡᱚᱢᱟ? ᱟᱫᱚ ᱚᱱᱟ ᱡᱟᱵ ᱚᱱᱠᱟᱭ ᱢᱮᱱ ᱠᱷᱟᱱ ᱩᱱᱠᱩ ᱠᱟᱹᱢᱤ ᱦᱚᱲ ᱛᱮᱠᱚ ᱢᱮᱱᱫᱟ, ᱟᱞᱮ ᱯᱮ ᱯᱟᱹᱭᱞᱟᱹ ᱛᱮ ᱟᱞᱮ ᱚᱲᱟᱜ ᱨᱮ ᱪᱮᱫ ᱞᱮ ᱡᱚᱢᱟ? ᱟᱫᱚ ᱥᱟᱱᱟᱢ ᱡᱚᱢ ᱱᱟᱦᱟᱜ ᱚᱲᱟᱜ ᱨᱮ ᱦᱩᱭᱩᱜᱼᱟ᱾ ᱟᱨ ᱢᱟᱦᱟᱡᱟᱱ ᱵᱚᱞᱮ ᱵᱚ ᱞᱟᱜᱟ ᱠᱚᱣᱟ᱾ ᱦᱟᱨ ᱟᱛᱳ ᱨᱮ ᱦᱟᱨ ᱤᱭᱟᱹ ᱨᱮ ᱛᱚ ᱚᱱᱠᱟ ᱵᱷᱚᱞᱚᱱᱴᱤᱭᱟᱨ ᱮ ᱨᱤᱭᱟᱹᱣ ᱠᱮᱫ ᱠᱚᱣᱟ ᱟᱨ ᱠᱚ ᱛᱤᱸᱜᱩ ᱠᱮᱴᱮᱡ ᱮᱱ ᱠᱷᱟᱱ ᱛᱚ ᱮᱠᱫᱚᱢ ᱛᱤᱱᱟᱹᱜ ᱠᱚ ᱵᱟᱱᱫᱚᱠ ᱪᱷᱤᱸᱰᱟᱹᱣ ᱟᱠᱟᱫ ᱛᱟᱦᱮᱱᱟ ᱟᱨ ᱛᱤᱱᱟᱹᱜ ᱠᱮᱣᱟᱞᱟ ᱤᱭᱟᱹ ᱠᱚ ᱚᱞ ᱟᱠᱟᱫ ᱛᱟᱦᱮᱱᱟ, ᱚᱱᱟ ᱠᱚᱦᱚᱸ ᱮᱠᱫᱚᱢ ᱥᱟᱱᱟᱢ ᱰᱩᱜᱽᱰᱩᱜᱤᱭᱟᱹ ᱴᱟᱢᱟᱠ ᱨᱩ ᱩᱱᱠᱩ ᱢᱚᱬᱮ ᱜᱚᱴᱮᱡ ᱠᱚᱲᱟ ᱟᱨ ᱦᱟᱨ ᱟᱛᱳ ᱠᱷᱚᱡ, ᱱᱚᱣᱟ ᱟᱛᱳ ᱠᱷᱚᱡ ᱟᱨ ᱦᱟᱱᱟ ᱟᱛᱳ ᱠᱷᱚᱡ ᱟᱭᱳ ᱵᱟᱵᱟ ᱥᱟᱱᱟᱢ ᱮᱠᱫᱚᱢ ᱚᱱᱟ ᱰᱩᱜᱽᱰᱩᱜᱤᱭᱟᱹ ᱵᱟᱡᱟᱣ ᱟᱨ ᱚᱱᱟ ᱛᱤᱱᱟᱹᱜ ᱵᱚᱞᱮ ᱵᱟᱹᱫᱽᱜᱤ ᱪᱷᱟᱹᱫᱽᱜᱤ ᱛᱟᱦᱮᱸ ᱠᱟᱱᱟ, ᱚᱱᱟ ᱜᱮᱫ ᱠᱟᱛᱮ ᱟᱯᱱᱟ ᱟᱯᱱᱤ ᱠᱷᱟᱹᱨᱟᱹᱭ ᱨᱮ ᱩᱱᱠᱩ ᱟᱹᱜᱩ ᱠᱟᱛᱮ ᱮᱢᱟᱣᱟᱫ ᱠᱚᱣᱟ᱾ ᱛᱟ ᱥᱟᱹᱨᱤ ᱜᱮ ᱛᱤᱱᱟᱹᱜ ᱠᱚ ᱟᱫᱚ ᱠᱚ ᱢᱮᱱᱫᱟ ᱠᱮᱥ ᱟᱞᱮ ᱯᱷᱟᱞᱟᱱ ᱞᱮ, ᱞᱮᱠᱤᱱ ᱥᱤᱵᱩ ᱥᱚᱨᱮᱱ ᱚᱱᱮ ᱢᱮᱱ ᱠᱮᱫᱟ, ᱡᱚ ᱡᱟᱦᱟᱸ ᱨᱮᱜᱮ ᱠᱚ ᱠᱮᱥ, ᱤᱧ ᱢᱤᱱᱟᱹᱧᱟ ᱥᱮ ᱵᱟᱝ, ᱛᱚᱞ ᱯᱮᱭᱟ ᱠᱚ, ᱫᱟᱞ ᱯᱮᱭᱟ ᱠᱚ, ᱢᱟᱜ ᱯᱮᱭᱟ ᱠᱚ, ᱤᱧ ᱢᱤᱱᱟᱹᱧᱟ᱾ ᱡᱟᱦᱟᱸ ᱟᱹᱛᱩ ᱨᱮ ᱦᱟᱢᱞᱟ ᱦᱩᱭᱩᱜᱼᱟ, ᱠᱷᱟᱹᱞᱤ ᱴᱟᱢᱟᱠ ᱨᱩᱭ ᱯᱮ, ᱤᱧ ᱦᱚᱦᱚᱣᱟᱹᱧ ᱯᱮ᱾ ᱚᱱᱠᱟ ᱠᱟᱛᱮ ᱢᱟᱦᱟᱡᱟᱱ ᱱᱚᱜᱼᱚᱭ ᱵᱚ ᱞᱟᱜᱟ ᱠᱮᱫ ᱠᱚᱛᱮ ᱱᱚᱜᱼᱚᱭ ᱱᱤᱛ ᱫᱚ ᱫᱷᱟᱹᱨᱤᱡ ᱫᱚ ᱱᱚᱜᱼᱚᱭ ᱫᱟᱜ ᱵᱚ ᱡᱟᱦᱟᱸ ᱞᱮᱠᱟ ᱛᱮᱫᱚ ᱵᱚ ᱧᱩᱭᱮᱫ ᱜᱮᱭᱟ᱾ ᱚᱱᱠᱟᱛᱮ ᱵᱚᱞᱮ ᱦᱟᱨ ᱥᱟᱞ ᱵᱚᱞᱮ ᱡᱷᱟᱲᱠᱷᱚᱸᱰ ᱫᱤᱵᱚᱥ ᱮ ᱫᱚᱦᱚ ᱠᱮᱫᱟ᱾ ᱫᱷᱟᱱᱵᱟᱫᱽ ᱨᱮᱦᱚᱸ ᱢᱤᱴᱤᱝ ᱞᱮ ᱪᱟᱞᱟᱣᱮᱱᱟ ᱚᱛ ᱛᱮᱜᱮ, ᱮᱠᱫᱚᱢ 2 ᱫᱤᱱ ᱨᱮᱞᱮ ᱛᱤᱭᱳᱜ ᱠᱮᱫᱟ᱾ ᱤᱱᱟᱹ ᱠᱟᱛᱮ ᱴᱩᱱᱰᱤ ᱵᱟᱲᱟᱠᱟ, ᱚᱱᱟ ᱢᱤᱴᱤᱝ ᱜᱮ ᱱᱤᱛᱚᱜ ᱱᱚᱜᱼᱚᱭ ᱜᱤᱨᱤᱰᱤ ᱨᱮ 4 ᱢᱟᱨᱪ ᱮ ᱫᱚᱦᱚ ᱠᱮᱫᱟ, ᱫᱩᱢᱠᱟ ᱨᱮ 2 ᱯᱷᱮᱵᱽᱨᱩᱣᱟᱨᱤ ᱚᱸᱰᱮ ᱫᱚᱦᱚ ᱠᱮᱫᱟ᱾ ᱱᱚᱜᱼᱚᱭ ᱱᱤᱛᱚᱜ ᱫᱚ ᱱᱚᱜᱼᱚᱭ ᱱᱤᱛ ᱫᱷᱟᱹᱨᱤᱡ ᱛᱮ ᱡᱟᱦᱟᱸ ᱞᱮᱠᱟᱛᱮ ᱱᱚᱝᱠᱟ ᱠᱟᱢ ᱵᱚ ᱤᱭᱟᱹ ᱵᱚᱞᱮ ᱱᱤᱛᱚᱜ ᱢᱟᱦᱟᱡᱟᱱ ᱞᱟᱜᱟ ᱠᱟᱛᱮ ᱱᱚᱜᱼᱚᱭ ᱱᱤᱛᱚᱜ ᱫᱚ ᱫᱟᱜ ᱢᱟᱹᱰᱤ ᱵᱚ ᱧᱩᱭᱮᱫᱟ᱾ ᱟᱫᱚ ᱱᱚᱣᱟ ᱠᱚᱜᱮ ᱱᱚᱜᱼᱚᱭ ᱧᱮᱞ ᱯᱮ, ᱛᱮᱦᱮᱧ ᱫᱷᱟᱹᱨᱤᱡ ᱚᱱᱟ ᱟᱱᱫᱳᱞᱚᱱ ᱠᱟᱹᱨᱤᱜᱟᱨ ᱨᱮᱭᱟᱜ ᱵᱚᱞᱮ ᱠᱳᱭ ᱯᱚᱭᱥᱟ ᱵᱚᱞᱮ ᱛᱮᱦᱮᱧ ᱫᱷᱟᱹᱨᱤᱡ ᱛᱮ ᱱᱮ ᱦᱚᱲ ᱫᱚ ᱵᱟᱝ᱾ ᱟᱨ ᱫᱤᱠᱩ ᱫᱚ ᱚᱠᱚᱭ ᱡᱮᱠᱚ ᱞᱟᱦᱟᱣ ᱟᱠᱟᱱ, ᱛᱟᱭᱚᱢ ᱠᱚ ᱛᱟᱦᱮᱸ ᱠᱟᱱ, ᱩᱱᱠᱩ ᱫᱚ ᱱᱤᱛᱚᱜ ᱯᱚᱭᱥᱟ ᱠᱚ ᱧᱟᱢ ᱮᱫᱟ᱾ ᱚᱠᱚᱭ ᱫᱚ ᱜᱤᱨᱤᱰᱤ ᱨᱮ ᱚᱱᱮ ᱥᱮᱨᱢᱟ ᱨᱮ ᱛᱩᱧ ᱢᱟᱯᱟᱜ ᱦᱩᱭ ᱞᱮᱱᱟ, ᱱᱚᱜᱼᱚᱭ ᱥᱟᱹᱢᱩᱫ ᱨᱮᱱ ᱥᱤᱠᱟᱹᱨ ᱛᱟᱠᱚ ᱠᱚ ᱛᱟᱦᱮᱸ ᱠᱟᱱᱟ, ᱟᱨ ᱮᱱᱛᱮ ᱠᱚ ᱛᱟᱦᱮᱸ ᱠᱟᱱᱟ ᱱᱤᱠᱩ ᱵᱚᱞᱮ ᱠᱟᱹᱥᱤᱰᱤ ᱨᱮᱱ ᱠᱚ ᱛᱟᱦᱮᱸ ᱠᱟᱱᱟ, ᱛᱟᱨᱟᱡᱩᱲᱤ ᱨᱮᱱ ᱦᱚᱸ ᱵᱟᱨᱭᱟ ᱯᱮᱭᱟ ᱠᱚ ᱛᱟᱦᱮᱸ ᱠᱟᱱᱟ, ᱩᱱᱠᱩ ᱡᱮᱞ ᱠᱚ ᱵᱚᱞᱚᱭᱮᱱᱟ ᱢᱟᱨ ᱫᱟᱞ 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 ᱛᱮᱠᱚ ᱟᱫᱮᱨ ᱠᱷᱟᱡ ᱩᱱᱠᱩ ᱦᱚᱸ ᱛᱮᱦᱮᱧ ᱫᱷᱟᱹᱨᱤᱡ ᱛᱮ ᱯᱚᱭᱥᱟ ᱫᱚ ᱵᱟᱠᱚ ᱧᱟᱢ ᱠᱟᱜᱼᱟ᱾ ᱟᱨᱦᱚᱸ ᱫᱤᱠᱩ ᱫᱚ ᱧᱮᱞ ᱢᱮ, ᱩᱱᱠᱩ ᱦᱟᱢᱱᱤᱭᱚ ᱦᱟᱹᱞᱤᱭᱟᱹ, ᱩᱱᱠᱩ ᱫᱚ ᱯᱚᱭᱥᱟ ᱱᱤᱛ ᱠᱚ ᱧᱟᱧᱟᱢ ᱠᱟᱱᱟ᱾ ᱟᱨ ᱱᱩᱠᱩ ᱠᱚᱫᱚ ᱮᱠᱫᱚᱢ ᱳᱦᱤ ᱳᱭᱥᱮ ᱜᱮ᱾ ᱟᱨ ᱱᱮ ᱦᱚᱲᱟᱜ ᱢᱟᱛᱚ ᱮᱠᱫᱚᱢ ᱪᱮᱫ ᱜᱮ ᱵᱟᱝ᱾ ᱱᱚᱜᱼᱚᱭ ᱧᱮᱞ ᱢᱮ, ᱚᱲᱟᱜ ᱫᱩᱣᱟᱹᱨ ᱦᱚᱸ ᱵᱟᱝ ᱫᱚ ᱟᱛᱳ ᱨᱮ ᱱᱤᱛᱚᱜ ᱱᱚᱜᱼᱚᱭ ᱠᱚᱞᱚᱱᱤ ᱥᱟᱹᱦᱤᱛ ᱵᱟᱝ ᱫᱚ ᱱᱚᱜᱼᱚᱭ ᱠᱚᱱᱴᱨᱳᱞ ᱪᱟᱣᱞᱮ ᱦᱚᱸ ᱛᱮᱦᱮᱧ ᱫᱷᱟᱹᱨᱤᱡ ᱛᱮ ᱱᱚᱜᱼᱚᱭ ᱠᱟᱴᱟᱣᱮᱱ ᱛᱤᱧᱟᱹ ᱥᱮ ᱟᱞᱮ 10 ᱯᱚᱨᱤᱵᱟᱨ ᱢᱮᱱᱟᱜ ᱞᱮᱭᱟ, ᱞᱮᱠᱤᱱ ᱵᱚᱞᱮ ᱢᱤᱫ ᱦᱚᱲ ᱜᱤᱧ ᱧᱟᱢ ᱮᱫᱟ᱾ ᱱᱚᱜᱼᱚᱭ ᱱᱚᱣᱟ ᱥᱚᱢᱚᱥᱭᱟ ᱜᱮᱛᱚ ᱜᱟᱲᱵᱟᱲ᱾ ᱢᱮᱱᱠᱷᱟᱱ ᱫᱚ ᱦᱚᱲ ᱦᱚᱯᱚᱱ ᱫᱚ ᱪᱤᱠᱟᱹᱛᱮ ᱟᱫᱚ ᱵᱚ ᱞᱟᱦᱟᱜᱼᱟ? ᱩᱱᱠᱩ ᱚᱠᱚᱭ ᱡᱮ ᱱᱚᱰᱮᱱ ᱠᱚ ᱢᱮᱱᱟᱜ ᱠᱚ, ᱢᱤᱢᱤᱫ ᱜᱚᱴᱮᱡ ᱟᱞᱮ ᱟᱛᱳ ᱨᱮ ᱠᱚᱞᱚᱱᱤ ᱢᱮᱱᱟᱜᱼᱟ ᱥᱮ ᱵᱟᱝ, ᱢᱤᱫ ᱦᱚᱲ ᱜᱮ ᱯᱮ ᱠᱩᱥᱛᱤ ᱧᱟᱢ ᱠᱟᱜᱼᱟ᱾ ᱟᱪᱪᱷᱟ ᱜᱚᱢᱠᱮ, ᱚᱱᱟ ᱟᱱᱫᱳᱞᱚᱱ ᱚᱠᱛᱮ ᱫᱤᱠᱩ ᱦᱚᱸᱠᱚ ᱜᱚᱲᱚ ᱞᱮᱱ ᱜᱮᱭᱟ ᱥᱮ ᱪᱮᱞᱮ ᱵᱟᱠᱚ ᱜᱚᱲᱚ? ᱫᱤᱠᱩ ᱢᱟᱠᱚ ᱢᱮᱱᱮᱫ ᱛᱟᱦᱮᱸᱫ, ᱤᱭᱟᱹ ᱠᱤ ᱠᱟᱨᱮ ᱯᱟᱨᱛᱮ ᱠᱤ ᱡᱷᱟᱲᱠᱷᱚᱸᱰ ᱟᱞᱟᱜᱽ ᱠᱟᱨᱮ ᱯᱟᱨᱮ, ᱡᱷᱟᱲᱠᱷᱚᱸᱰ ᱠᱚᱱ ᱛᱷᱤ ᱟᱞᱟᱜᱽ ᱠᱟᱨᱮ ᱯᱟᱨᱮ ᱥᱟᱞᱟ ᱠᱤ ᱴᱩᱴᱷᱤᱭᱟ ᱤᱛᱷᱤ ᱥᱤᱥᱩᱣᱟ ᱣᱟᱞᱟ ᱜᱚᱸᱛᱷ ᱞᱮ ᱞᱮ ᱦᱚ ᱟᱨ ᱵᱟᱥᱟ ᱣᱟᱞᱟ ᱤᱛᱷᱤ ᱵᱚᱞ ᱪᱷᱤᱲᱠᱩᱱᱤᱭᱟ ᱚᱠᱨᱟ ᱠᱟᱬ ᱠᱷᱚᱸᱥ ᱫᱤᱞᱮ ᱟᱨ ᱠᱟᱦᱮ ᱡᱷᱟᱲᱠᱷᱚᱸᱰ ᱟᱞᱟᱜᱽ ᱫᱮ ᱠᱚᱭ ᱡᱷᱟᱲᱠᱷᱚᱸᱰ ᱟᱞᱟᱜᱽ ᱠᱟᱨᱮ ᱯᱟᱨᱮ ᱥᱟᱞᱟ᱾ ᱟᱡ ᱛᱚ ᱡᱷᱟᱲᱠᱷᱚᱸᱰ, ᱟᱡ ᱫᱚ ᱩᱱᱠᱩ ᱚᱱᱟ ᱤᱭᱟᱹ ᱴᱟᱝᱠᱟ ᱠᱚᱨᱮ ᱦᱟᱢᱱᱤᱭᱚ ᱮᱠᱛᱟ ᱠᱟᱨᱵᱮ᱾ ᱛᱚ ᱩᱱᱨᱮ ᱥᱤᱵᱩ ᱥᱚᱨᱮᱱ ᱢᱮᱱ ᱠᱮᱫᱟ, ᱡᱟᱵ ᱦᱟᱢᱱᱤ ᱠᱮ ᱡᱚᱱᱚᱢ ᱵᱷᱩᱢᱤ ᱦᱮ ᱟᱨ ᱦᱟᱢᱱᱤ ᱠᱮ ᱡᱤᱛᱱᱟ ᱦᱟᱢᱱᱤ ᱠᱮ बाप दादा से हमने जमीन बना ले है, तोहनी यहाँ बना ले है कि तोहनी यहाँ की हमने जोगा जोतब करे। ᱚᱱᱟ ᱤᱭᱟᱹᱛᱮ ᱧᱮᱞ ᱢᱮ, ᱩᱱᱠᱩ ᱞᱟᱜᱟ ᱠᱮᱫ ᱠᱚᱣᱟ, ᱛᱟᱦᱮᱸ ᱰᱟᱝᱠᱟ ᱦᱚᱸ ᱢᱤᱫ ᱵᱚᱪᱷᱚᱨ ᱠᱚ ᱨᱩ ᱵᱟᱲᱟ ᱞᱮᱫᱟ, ᱞᱮᱠᱤᱱ ᱵᱟᱠᱚ ᱤᱭᱟᱹ ᱫᱟᱲᱮᱭᱟᱫᱟ᱾ ᱱᱚᱣᱟ ᱟᱵᱚᱣᱟᱜ ᱮᱠᱛᱟ ᱵᱚᱞ ᱧᱮᱞᱛᱮ, ᱟᱵᱚ ᱧᱮᱞ ᱢᱮ, ᱟᱜᱼᱥᱟᱨ ᱦᱚᱸᱠᱚ ᱢᱮᱱᱮᱫ ᱛᱟᱦᱮᱱᱟ ᱡᱮ ᱵᱚᱞᱮ ᱮᱠᱫᱚᱢ ᱵᱚᱞᱮ ᱱᱚᱣᱟ ᱦᱚᱸᱵᱚ ᱤᱭᱟᱹᱭᱟ, ᱵᱚᱞᱮ ᱵᱚ ᱥᱟᱨᱵᱷᱮ ᱛᱟᱠᱚᱣᱟ, ᱵᱚᱞᱮ ᱵᱟᱠᱚ ᱵᱮᱱᱟᱣ ᱫᱟᱲᱮᱭᱟᱜᱼᱟ, ᱵᱚᱞᱮ ᱞᱟᱭᱥᱮᱱᱥ ᱠᱚ ᱵᱮᱱᱟᱣᱟ᱾ ᱥᱤᱵᱩ ᱥᱚᱨᱮᱱ ᱢᱮᱱᱫᱟ, ᱟᱞᱮ ᱡᱮ ᱱᱚᱣᱟ ᱟᱜᱼᱥᱟᱨ ᱯᱮ ᱞᱟᱭᱥᱮᱱᱥ ᱯᱮ ᱵᱮᱱᱟᱣ ᱟᱞᱮᱭᱟ, ᱟᱞᱮ ᱫᱚ ᱢᱟᱱᱮ ᱚᱠᱚᱭ ᱨᱮᱸᱜᱮᱡ ᱱᱟᱪᱟᱨ ᱦᱚᱲ ᱡᱚᱢᱟᱜ ᱵᱟᱹᱱᱩᱜ ᱛᱮ ᱩᱱᱤ ᱜᱤᱫᱽᱨᱟᱹ ᱦᱩᱭ ᱞᱮᱱᱠᱷᱟᱱ ᱯᱟᱹᱲᱤ ᱛᱮᱜᱮ ᱞᱮ ᱜᱮᱫ ᱠᱚᱣᱟ᱾ ᱯᱷᱟᱹᱠᱱᱤ ᱠᱚ ᱥᱟᱞᱟᱭᱮᱫ ᱛᱟᱦᱮᱸᱫ ᱟᱭᱳ ᱦᱚᱲ, ᱚᱱᱟ ᱯᱷᱟᱹᱠᱱᱤ ᱪᱷᱩᱨᱤ ᱛᱮᱜᱮ ᱠᱚ ᱦᱚᱭᱚᱭᱮᱫ ᱠᱚ ᱛᱟᱦᱮᱱᱟ᱾ ᱟᱫᱚ ᱚᱱᱮ ᱚᱱᱟ ᱠᱚᱜᱮ ᱛᱚ ᱟᱵᱚ ᱴᱷᱮᱱ ᱥᱚᱢᱚᱥᱥᱟ᱾ ᱟᱨ ᱱᱤᱛᱚᱜ ᱫᱚ ᱟᱵᱚ ᱫᱤᱠᱩ ᱥᱮᱫ ᱥᱟᱱᱟᱢ ᱵᱚ ᱥᱮᱴᱮᱨᱮᱱᱟ, ᱟᱨ ᱱᱤᱛᱚᱜ ᱫᱚ ᱫᱤᱠᱩᱣᱟᱜ ᱠᱟᱢ ᱫᱚ ᱥᱟᱛᱮ ᱥᱟᱛ ᱥᱟᱱᱟᱢ ᱦᱩᱭᱩᱜ ᱠᱟᱱᱟ᱾ ᱟᱨ ᱦᱚᱲᱟᱜ ᱫᱚ ᱡᱟᱦᱟᱸ ᱵᱞᱚᱠ ᱟᱛᱳ ᱨᱮ, ᱵᱞᱚᱠ ᱨᱮ, ᱪᱟᱦᱮ ᱱᱚᱰᱮ ᱯᱚᱧᱪᱟᱭᱮᱛ ᱨᱮᱦᱚᱸ ᱚᱠᱚᱭ ᱫᱚ ᱫᱤᱠᱩ ᱜᱮ ᱞᱟᱦᱟ, ᱟᱨ ᱦᱚᱲ ᱫᱚ ᱮᱠᱫᱚᱢ ᱛᱟᱭᱚᱢ᱾ ᱱᱤᱛ ᱡᱟᱦᱟᱸ ᱛᱤᱱᱟᱹᱜ ᱦᱚᱲ ᱢᱩᱠᱷᱤᱭᱟᱹ ᱠᱚ ᱵᱮᱱᱟᱣ ᱟᱠᱟᱱ, ᱞᱮᱠᱤᱱ ᱛᱮᱦᱮᱧ ᱫᱷᱟᱹᱨᱤᱡ ᱛᱮ ᱵᱚᱞᱮ ᱩᱠᱩᱨ ᱟᱵᱚᱣᱟᱜ ᱦᱚᱲᱟᱜ ᱫᱚᱠᱚ ᱠᱟᱹᱢᱤᱭᱮᱫᱟ, ᱫᱤᱠᱩᱣᱟᱜ ᱜᱮᱠᱚ ᱠᱟᱹᱢᱤᱭᱮᱫᱟ᱾ ᱦᱮᱸ, ᱯᱚᱭᱥᱟ ᱡᱟᱵᱟᱱᱟ, ᱡᱟᱦᱟᱸᱭ ᱴᱷᱮᱡ ᱫᱚ ᱯᱚᱭᱥᱟ ᱢᱮᱱᱟᱜᱼᱟ, ᱚᱠᱚᱭ ᱴᱷᱮᱡ ᱫᱚ ᱵᱟᱹᱱᱩᱜᱼᱟ᱾ ᱚᱱᱮ ᱚᱱᱠᱟ ᱜᱮᱛᱚ ᱮᱱᱮᱡ ᱠᱚ ᱨᱚᱲ ᱠᱟᱛᱮ ᱜᱮ ᱱᱚᱜᱼᱚᱭ ᱤᱧ ᱢᱩᱪᱟᱹᱫ ᱮᱫᱟ, ᱰᱷᱮᱨ ᱟᱨ ᱫᱚ ᱟᱪᱪᱷᱟ, ᱚᱠᱚᱭ ᱢᱤᱫᱴᱮᱱ ᱟᱨ ᱟᱢ ᱚᱠᱟ ᱠᱚᱨᱮ ᱟᱨᱚ ᱚᱛᱮ ᱢᱤᱴᱤᱝ ᱯᱮ ᱪᱟᱞᱟᱣ ᱞᱮᱱᱟ? ᱤᱧ ᱢᱟ ᱪᱮᱫ ᱤᱧ ᱞᱟᱹᱭ ᱠᱮᱫ, ᱫᱷᱟᱱᱵᱟᱫᱽ ᱦᱚᱸ, ᱜᱤᱨᱤᱰᱤ ᱦᱚᱸ, ᱴᱩᱱᱰᱤ ᱦᱚᱸ, ᱴᱩᱱᱰᱤ ᱨᱮᱭᱟᱜ ᱜᱮ ᱱᱤᱛ ᱜᱤᱨᱤᱰᱤ ᱦᱮᱡ ᱮᱱᱟ, ᱫᱩᱢᱠᱟ ᱦᱚᱸ 2 ᱯᱷᱮᱵᱽᱨᱩᱣᱟᱨᱤ, ᱤᱱᱟᱹ ᱠᱟᱛᱮ ᱵᱚᱞᱮ ᱤᱭᱟᱹ, ᱯᱟᱴᱱᱟ ᱦᱚᱸ, ᱤᱱᱟᱹ ᱠᱟᱛᱮ ᱢᱟᱱᱞᱮ, ᱯᱟᱴᱱᱟ ᱦᱚᱸ ᱚᱛ ᱛᱮᱯᱮ ᱪᱟᱞᱟᱣ ᱞᱮᱱᱟ ᱥᱮ ᱴᱨᱮᱱ ᱛᱮ? ᱯᱟᱴᱱᱟ ᱫᱚ ᱴᱨᱮᱱ ᱛᱮᱜᱮ, ᱢᱮᱱᱠᱷᱟᱱ ᱚᱱᱟ ᱴᱨᱮᱱ ᱨᱮᱭᱟᱜ ᱦᱚᱸ ᱥᱚᱢᱚᱥᱥᱟ ᱱᱚᱝᱠᱟ ᱦᱩᱭ ᱞᱮᱱᱟ ᱡᱮ ᱵᱚᱞᱮ ᱩᱱᱨᱮ ᱮᱠᱫᱚᱢ ᱥᱤᱯᱟᱹᱦᱤ ᱱᱚᱰᱮ ᱢᱟᱫᱷᱩᱯᱩᱨ ᱞᱮ ᱫᱮᱡ ᱮᱱᱟ, ᱮᱠᱫᱚᱢ ᱚᱸᱰᱮ ᱠᱤᱭᱩᱞ ᱪᱟᱞᱟᱜ ᱪᱟᱞᱟᱜ ᱛᱮ ᱮᱠᱫᱚᱢ ᱥᱟᱱᱟᱢ ᱠᱚ ᱫᱟᱞ ᱧᱩᱨ ᱠᱮᱫ ᱞᱮᱭᱟ᱾ ᱡᱟᱵ ᱟᱫᱚ ᱚᱸᱰᱮ ᱯᱟᱴᱱᱟ ᱠᱷᱚᱱ ᱥᱤᱵᱩ ᱥᱚᱨᱮᱱᱮ ᱢᱮᱱ ᱠᱮᱫᱟ ᱡᱮ ᱵᱚᱞᱮ ᱤᱧ ᱨᱮᱱ ᱦᱚᱲ ᱚᱠᱟ ᱠᱚᱨᱮ ᱢᱮᱱᱟᱜ ᱠᱚᱛᱤᱧᱟ ᱟᱨ ᱚᱠᱟ ᱨᱮᱯᱮ ᱯᱷᱮᱰ ᱠᱟᱜ ᱠᱚᱣᱟ, ᱟᱹᱵᱤᱱ ᱟᱹᱜᱩ ᱠᱚᱛᱤᱧ ᱯᱮ, ᱵᱟᱝᱠᱷᱟᱱ ᱫᱚ ᱟᱯᱮ ᱞᱮᱱ ᱯᱟᱹᱴᱨᱤ ᱜᱮᱯᱮᱧ ᱩᱴᱷᱟᱹᱣᱟ᱾ ᱛᱚ ᱚᱸᱰᱮ ᱠᱷᱚᱱ ᱟᱨᱦᱚᱸ ᱚᱱᱮ ᱜᱟᱹᱰᱤ ᱠᱩᱞ ᱠᱮᱫᱟ, ᱚᱸᱰᱮ ᱠᱷᱚᱱ ᱚᱱᱮ ᱫᱮᱡ ᱠᱟᱛᱮ ᱞᱮ ᱪᱟᱞᱟᱣ ᱮᱱᱟ᱾ ᱛᱚ ᱤᱱᱟᱹ ᱠᱟᱛᱮ ᱵᱟᱫᱽ ᱨᱮ ᱚᱱᱮ ᱚᱱᱠᱟ ᱥᱚᱢᱚᱥᱥᱟ, ᱚᱸᱰᱮ ᱠᱷᱚᱱ ᱵᱚᱞᱮ ᱫᱤᱞᱞᱤ ᱟᱨᱦᱚᱸ ᱫᱚᱥᱟᱨ ᱥᱮᱨᱢᱟ ᱞᱮ ᱪᱟᱞᱟᱣ ᱮᱱᱟ᱾ ᱟᱨ ᱵᱟᱠᱷᱟᱡ ᱫᱚ ᱫᱤᱞᱞᱤ ᱠᱚᱫᱚ ᱱᱤᱝᱠᱟᱱ ᱦᱚᱲ ᱫᱚ ᱵᱟᱝ ᱧᱮᱞ ᱠᱮᱭᱟ, ᱞᱮᱠᱤᱱ ᱚᱱᱟ ᱨᱮᱞᱤ ᱤᱭᱟᱹ ᱛᱮᱜᱮ ᱞᱮ ᱧᱮᱞ ᱟᱹᱜᱩ ᱠᱮᱫᱟ᱾ ᱟᱫᱚ ᱱᱤᱛᱚᱜ ᱫᱚ ᱟᱫᱚ ᱵᱟᱝ ᱮᱱᱛᱮᱫ ᱫᱟᱬᱟ ᱵᱟᱲᱟᱭ ᱠᱟᱱᱟ, ᱚᱲᱟᱜ ᱚᱱᱠᱟ ᱥᱚᱢᱚᱥᱥᱟ ᱚᱸᱰᱮ ᱤᱱᱟᱹᱜ ᱨᱚᱲ ᱠᱟᱛᱮ ᱜᱤᱧ ᱢᱩᱪᱟᱹᱫ ᱮᱫᱟ᱾ ᱦᱮᱸ, ᱢᱟ ᱤᱱᱟᱹᱜ᱾ ᱟᱫᱚ ᱟᱢ ᱡᱷᱟᱲᱠᱷᱚᱸᱰ ᱟᱱᱫᱳᱞᱚᱱᱠᱟᱨᱤᱢ ᱛᱟᱦᱮᱸ ᱠᱟᱱᱟ ᱟᱨᱮᱢ ᱫᱟᱬᱟ ᱞᱮᱫᱟ ᱢᱤᱴᱤᱝ ᱚᱠᱛᱮ ᱨᱮ, ᱟᱫᱚ ᱟᱢ ᱦᱮᱢᱚᱱᱛ ᱥᱚᱨᱮᱱ ᱠᱷᱚᱱ ᱪᱮᱫ ᱢᱟᱝ ᱮᱢ ᱫᱚᱦᱚᱭᱮᱫᱟ? ᱚᱱᱟᱜᱮ ᱢᱟᱝ, ᱚᱠᱟ ᱡᱮ ᱠᱟᱹᱨᱤᱜᱟᱨ ᱚᱱᱟ ᱠᱚ ᱱᱤᱛ ᱦᱮᱢᱚᱱᱛ ᱥᱚᱨᱮᱱ ᱡᱮ ᱮᱢᱚᱜ ᱮ ᱢᱮᱱᱮᱫ ᱠᱟᱱ, ᱚᱱᱟ ᱱᱤᱛᱚᱜ ᱧᱮᱞ ᱢᱮ, ᱚᱱᱟ ᱦᱚᱸ ᱚᱠᱚᱭ ᱡᱮ ᱵᱟᱠᱚ ᱧᱟᱢ ᱮᱫᱟ᱾ ᱱᱤᱛᱚᱜ ᱡᱟᱦᱟᱸ ᱠᱚᱨᱮ ᱢᱤᱴᱤᱝ ᱦᱩᱭᱩᱜ ᱠᱟᱱᱟ, ᱱᱤᱛᱚᱜ ᱫᱚ ᱟᱞᱮ ᱫᱚ ᱠᱟᱜᱚᱡᱽ ᱯᱚᱛᱚᱨ ᱫᱚ ᱵᱟᱞᱮ ᱧᱟᱢ ᱮᱫᱟ, ᱩᱱᱠᱩ ᱫᱤᱠᱩ ᱜᱮ ᱟᱫᱚ ᱠᱚ ᱢᱮᱱᱟ, ᱦᱮᱸ, ᱠᱟᱜᱚᱡᱽ ᱜᱮ ᱵᱟᱹᱱᱩᱜᱼᱟ᱾ ᱮᱢᱟ 4 ᱢᱟᱨ ᱵᱟᱫ, 4 ᱢᱟᱨ ᱵᱟᱫ, ᱱᱚᱜᱼᱚᱭ 4 ᱢᱟᱨ ᱥᱚᱸᱜᱮ ᱵᱟᱫ ᱪᱟᱞᱟᱣ ᱮᱱᱟ, ᱛᱮᱦᱮᱧ ᱫᱷᱟᱹᱨᱤᱡ ᱯᱷᱚᱨᱚᱢ ᱜᱮ ᱵᱟᱝ ᱧᱟᱢᱚᱜ ᱠᱟᱱᱟ, ᱯᱮᱨᱮᱡᱟᱢ ᱚᱠᱟ ᱠᱷᱚᱱ? ᱵᱚᱞᱮ ᱟᱥᱞᱤ ᱟᱱᱫᱳᱞᱚᱱᱠᱟᱨᱤ ᱫᱚ ᱯᱚᱭᱥᱟ ᱵᱟᱯᱮ ᱧᱟᱢ ᱮᱫᱟ? ᱵᱟᱞᱮ ᱧᱟᱢ ᱮᱫᱟ, ᱟᱨ ᱚᱱᱮ ᱯᱷᱚᱨᱚᱢ ᱦᱚᱸ ᱵᱟᱝ ᱧᱟᱢᱚᱜ ᱠᱟᱱ ᱠᱷᱟᱱ ᱯᱚᱭᱥᱟ ᱯᱮᱨᱮᱡᱟᱢ ᱚᱠᱟ ᱠᱷᱚᱱ? ᱚᱱᱮ ᱫᱤᱠᱩ ᱜᱮ ᱞᱟᱜᱟᱣ ᱠᱚ᱾ ᱤᱱᱟᱹᱜ ᱨᱚᱲ ᱠᱟᱛᱮ ᱜᱮ ᱢᱩᱪᱟᱹᱫ ᱮᱫᱟ, ᱟᱭᱢᱟ ᱦᱩᱭᱱᱟ ᱰᱷᱮᱨ᱾ ᱟᱪᱪᱷᱟ, ᱩᱱᱠᱩ ᱟᱸᱡᱚᱢ ᱠᱮᱫᱮᱭᱟ, ᱱᱩᱭ ᱡᱷᱟᱲᱠᱷᱚᱸᱰ ᱟᱱᱫᱳᱞᱚᱱᱠᱟᱨᱤ ᱛᱟᱦᱮᱸ ᱠᱟᱱᱟ᱾ ᱡᱩᱫᱤ ᱱᱩᱭ ᱢᱟᱱᱫᱮ ᱵᱟᱭ ᱧᱟᱢ ᱮᱫᱟ, ᱥᱚᱢᱢᱟᱱᱤᱛ ᱨᱟᱥᱤ ᱵᱟᱭ ᱧᱟᱢ ᱮᱫᱟ, ᱟᱫᱚ ᱢᱩᱠᱷᱭᱚᱢᱚᱱᱛᱨᱤ ᱠᱷᱚᱱ ᱰᱤᱢᱟᱱᱰ ᱫᱚᱦᱚ ᱠᱮᱫ, ᱱᱩᱭ ᱧᱟᱢ ᱪᱟᱹᱦᱤ᱾ ᱟᱨ ᱱᱚᱝᱠᱟᱱ ᱦᱚᱲ, ᱟᱨ ᱟᱹᱰᱤ ᱨᱮᱸᱜᱮᱡ ᱦᱚᱲ ᱠᱟᱱᱟᱭ᱾ ᱱᱚᱜᱼᱚᱭ ᱛᱟᱭ ᱚᱲᱟᱜ ᱦᱚᱸ ᱱᱚᱜᱼᱚᱭ ᱱᱚᱝᱠᱟ ᱛᱟᱭ, ᱵᱚᱞᱮ ᱟᱹᱰᱤ ᱤᱭᱟᱹ ᱜᱮᱭᱟᱭ, ᱨᱮᱸᱜᱮᱡ ᱦᱚᱲ ᱠᱟᱱᱟᱭ᱾ ᱢᱤᱴᱤᱝ ᱚᱠᱛᱮ, ᱥᱤᱵᱩ ᱥᱚᱨᱮᱱ ᱚᱠᱛᱮ ᱨᱮ ᱱᱩᱭ ᱟᱭᱢᱟ ᱡᱟᱭᱜᱟᱭ ᱫᱟᱬᱟ ᱟᱠᱟᱫᱼᱟ᱾ ᱥᱮ ᱱᱚᱜᱼᱚᱭ ᱱᱤᱛ ᱫᱷᱟᱹᱨᱤᱡ ᱠᱚᱞᱚᱱᱤ ᱥᱟᱹᱦᱤᱛ ᱵᱟᱹᱧ ᱧᱟᱢ ᱟᱠᱟᱫᱼᱟ᱾ ᱠᱚᱞᱚᱱᱤ ᱦᱚᱸ ᱵᱟᱭ ᱧᱟᱢ ᱟᱠᱟᱫᱼᱟ ᱱᱩᱭ᱾ ᱟᱪᱪᱷᱟ, ᱱᱚᱣᱟ ᱵᱷᱤᱰᱤᱭᱳ ᱧᱮᱞ ᱞᱟᱹᱜᱤᱫ ᱟᱭᱢᱟ ᱟᱭᱢᱟ ᱟᱯᱮᱭᱟᱜ ᱥᱟᱨᱦᱟᱣ᱾ ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ, ᱥᱮᱭᱟᱨ ᱛᱟᱵᱚᱱ ᱯᱮ᱾ ᱢᱟ ᱡᱚᱛᱚ ᱠᱚ ᱡᱚᱦᱟᱨ᱾